ᱵᱩᱨᱩ ᱛᱮ ᱵᱟᱝᱟ, ᱮᱥᱮᱞ ᱢᱟᱨᱥᱟᱞ᱾ ᱮᱥᱮᱞ ᱢᱟᱨᱥᱟᱞ᱾ ᱦᱳᱭ, ᱦᱳᱭ᱾ ᱚᱠᱟ ᱨᱮ ᱠᱚ ᱵᱮᱱᱟᱣ ᱠᱮᱫ ᱠᱚᱣᱟ? ᱱᱚᱝᱠᱟ ᱛᱮ ᱤᱧ ᱫᱚ ᱦᱚᱧ ᱜᱤᱛᱤᱡ ᱟᱠᱟᱱᱟ ᱟᱨ ᱠᱚᱠ ᱠᱚᱧ ᱨᱟᱜ ᱠᱮᱜᱼᱟ᱾ ᱚᱨᱟ᱾ ᱮ ᱜᱚ, ᱵᱮᱨᱮᱫ ᱢᱮᱥᱮ᱾ ᱟᱞᱟᱝ ᱫᱚ ᱟᱞᱟᱝ ᱟᱞᱟᱝ ᱛᱮᱞᱟᱝ ᱧᱟᱯᱟᱢ ᱞᱮᱱᱟ᱾ ᱟᱢ ᱠᱷᱟᱹᱛᱤᱨ ᱫᱟᱜ ᱞᱩ ᱜᱷᱟᱴ ᱜᱩᱲᱤ ᱜᱤᱲᱤ ᱜᱚᱴᱟ ᱰᱟᱹᱝᱨᱤ ᱠᱟᱰᱟ ᱞᱮᱠᱟᱧ ᱮᱥᱮᱫ ᱵᱟᱲᱟ ᱞᱮᱫ ᱢᱮᱭᱟ ᱜᱚ᱾ ᱵᱮᱥ ᱴᱷᱤᱠᱤᱧ ᱥᱤᱯᱤᱭᱮ ᱠᱟᱱᱟ᱾ ᱮᱴᱟᱜ ᱦᱚᱲ ᱦᱚᱯᱚᱱ ᱮᱨᱟᱢ ᱥᱤᱯᱤ ᱡᱚᱝᱟ᱾ ᱟᱨ ᱪᱮᱫ ᱱᱤᱡᱮᱨ ᱜᱮ ᱯᱚᱨᱮᱧ ᱥᱤᱯᱤᱭᱮᱭᱟ᱾ ᱮᱠᱵᱟᱨᱤᱧ ᱨᱟᱜ ᱜᱮᱭᱟ᱾ ᱚᱨᱟ, ᱚᱨᱟ᱾ ᱚᱨᱟᱧ ᱨᱟᱜ ᱜᱮᱭᱟ᱾ ᱚᱨᱟ ᱫᱚ ᱟᱞᱚᱢ ᱨᱟᱜᱟ, ᱟᱭᱩᱵ ᱠᱚ ᱚᱰᱚᱠᱚᱜᱼᱟ᱾ ᱮᱠᱵᱟᱨᱤᱧ ᱨᱟᱜ ᱜᱮᱭᱟ᱾ ᱮ ᱜᱚ, ᱵᱮᱨᱮᱫ ᱢᱮᱥᱮ᱾ ᱮ ᱜᱚ, ᱵᱮᱨᱮᱫ ᱢᱮ᱾ ᱵᱮᱨᱮᱫ ᱢᱮᱥᱮ ᱜᱚ, ᱢᱟᱹᱰᱤ ᱫᱟᱜ ᱨᱮᱦᱚᱸ ᱪᱷᱟᱹᱱᱤ ᱛᱚᱨᱟᱧ ᱢᱮ᱾ ᱜᱚᱡ ᱠᱟᱛᱮ ᱫᱚ ᱪᱷᱟᱹᱱᱤ ᱢᱮ᱾ ᱦᱚᱦᱚ ᱫᱚ ᱟᱫᱚ ᱵᱟᱢ ᱦᱚᱦᱚᱭᱟ, ᱡᱤᱵᱚᱱ ᱡᱟᱞᱟ ᱫᱚ᱾ ᱮᱠᱵᱟᱨᱤᱧ ᱨᱟᱜ ᱜᱮᱭᱟ᱾ ᱟᱨ ᱤᱧ ᱦᱤᱞᱤ ᱛᱮᱠᱚ ᱠᱚ ᱠᱚᱭᱚᱜ ᱟᱠᱟᱫᱤᱧ᱾ ᱠᱷᱟᱹᱞᱤ ᱨᱟᱜ ᱨᱟᱜ ᱛᱮᱢᱟᱧ ᱠᱷᱮᱪᱲᱟ ᱪᱟᱵᱟᱭᱮᱱ᱾ ᱠᱷᱮᱪᱲᱟ ᱜᱮᱭᱟᱢ ᱵᱷᱟᱹᱭ᱾ ᱠᱷᱮᱪᱲᱟ ᱪᱟᱵᱟᱭᱮᱱᱟ᱾ ᱮ ᱜᱚ, ᱵᱮᱨᱮᱫ ᱢᱮᱥᱮ᱾ ᱟᱭᱳ ᱵᱟᱵᱟ ᱯᱮ ᱜᱚᱡ ᱮᱱᱟ, ᱟᱭᱳ ᱵᱟᱵᱟ ᱯᱮ ᱛᱤᱸᱜᱩᱭᱮᱱᱟ᱾ ᱟᱨ ᱤᱧ ᱵᱟᱹᱦᱩᱧ ᱜᱚᱡ ᱮᱱᱟ, ᱱᱚᱣᱟ ᱵᱟᱹᱦᱩ ᱠᱩᱲᱤ ᱢᱮᱱᱟᱜ ᱯᱮ ᱨᱮ ᱵᱟᱯᱮ ᱢᱤᱛᱟᱹᱧ ᱠᱟᱱᱟ, ᱵᱟᱹᱵᱩ ᱛᱤᱨᱩᱵ ᱢᱮ᱾ ᱚᱱᱟ ᱡᱩᱫᱤ ᱵᱟᱹᱦᱩ ᱛᱟᱨᱟ ᱜᱮ ᱢᱟ ᱢᱮᱱᱛᱮ ᱤᱧ ᱨᱮ ᱵᱟᱹᱦᱩᱭᱤᱧ ᱢᱮ᱾ ᱢᱟ ᱢᱮᱱᱛᱮ᱾ ᱢᱟ ᱢᱮᱱᱛᱮ᱾ ᱤᱧ ᱫᱚ ᱚᱠᱚᱭ ᱵᱟᱹᱦᱩ ᱠᱩᱲᱤᱭᱟᱜ ᱢᱮᱱ ᱞᱟᱹᱜᱤᱫ᱾ ᱮ ᱵᱟᱹᱵᱩ ᱟᱞᱚᱢ ᱨᱟᱜᱟ, ᱚᱱᱟ ᱡᱩᱫᱤ ᱵᱚᱥ ᱨᱮᱜᱮ ᱤᱧ ᱨᱮ ᱵᱟᱹᱦᱩᱭᱤᱧ ᱢᱮ᱾ ᱢᱮᱱᱮᱭᱟ? ᱚᱱᱟ ᱨᱮᱜᱤᱧ ᱢᱮᱱᱟ ᱠᱚᱲᱟ᱾ ᱚᱱᱟ ᱨᱮᱜᱤᱧ ᱢᱮᱱᱟ ᱠᱩᱲᱤ᱾ ᱚᱱᱟ ᱨᱮᱜᱤᱧ ᱢᱮᱱᱟ ᱠᱚᱲᱟ ᱢᱟᱲᱟᱝ ᱵᱟᱹᱦᱩ ᱠᱷᱚᱱ ᱵᱟᱹᱦᱩ ᱫᱚ ᱵᱟᱝᱟ᱾ ᱚᱱᱟ ᱨᱮᱜᱤᱧ ᱢᱮᱱᱟ ᱠᱚᱲᱟ ᱢᱟᱲᱟᱝ ᱵᱟᱹᱦᱩ ᱠᱷᱚᱱ ᱵᱟᱹᱦᱩ ᱫᱚ ᱵᱟᱝᱟ᱾ ᱚᱱᱟ ᱨᱮᱜᱤᱧ ᱢᱮᱱᱟ ᱠᱩᱲᱤ ᱢᱟᱲᱟᱝ ᱡᱟᱶᱟᱭ ᱠᱷᱚᱱ ᱡᱟᱶᱟᱭ ᱫᱚ ᱵᱟᱝᱟ᱾ ᱟᱭᱳ ᱵᱟᱵᱟ ᱫᱚᱠᱚ ᱜᱩᱡᱩᱜᱼᱟ, ᱟᱭᱳ ᱵᱟᱵᱟ ᱫᱚᱠᱚ ᱛᱤᱸᱜᱩᱱᱟ᱾ ᱱᱤᱡᱮᱨ ᱵᱟᱹᱦᱩ ᱜᱩᱡᱩᱜᱼᱟ, ᱴᱚᱞᱟ ᱨᱮ ᱵᱟᱹᱦᱩ ᱠᱩᱲᱤ ᱯᱮ ᱢᱮᱱᱟ, ᱵᱟᱹᱵᱩ ᱟᱞᱚᱢ ᱨᱟᱜᱟ, ᱚᱱᱟ ᱡᱩᱫᱤ ᱵᱟᱹᱦᱩ ᱥᱟᱨᱜᱟ ᱤᱧ ᱫᱚ ᱵᱟᱹᱦᱩᱭᱤᱧ ᱢᱮ, ᱢᱮᱱᱟ ᱯᱮ? ᱢᱚᱴᱷᱮ ᱵᱟᱝᱟ᱾ ᱛᱚᱵᱮ? ᱢᱮᱱᱟ ᱠᱚ? ᱢᱚᱴᱷᱮ ᱵᱟᱝ᱾ ᱦᱚᱸ᱾ ᱚᱱᱟ ᱨᱮᱜᱤᱧ ᱢᱮᱱᱟ ᱠᱚᱲᱟ, ᱦᱟᱺᱰᱤ ᱯᱟᱹᱣᱨᱟᱹ ᱧᱩ ᱠᱟᱛᱮ ᱱᱟᱦᱟᱜ ᱠᱚᱲᱟ ᱰᱟᱹᱝᱨᱤ ᱠᱟᱰᱟ ᱞᱮᱠᱟ ᱱᱤᱡᱮᱨ ᱨᱟᱵᱚ ᱫᱟᱞ ᱛᱚᱞᱮᱫ ᱠᱚᱣᱟ᱾ ᱠᱩᱲᱤ ᱫᱚᱠᱚ ᱞᱚᱠᱷᱢᱤ ᱠᱟᱱᱟ᱾ ᱥᱟᱹᱨᱤ ᱠᱟᱛᱷᱟ ᱠᱟᱱᱟ᱾ ᱠᱩᱲᱤ ᱫᱚᱠᱚ ᱞᱚᱠᱷᱢᱤ ᱠᱟᱱᱟ᱾ ᱦᱮᱸ, ᱦᱮᱸ, ᱥᱟᱹᱨᱤ ᱜᱮ, ᱥᱟᱹᱨᱤ ᱜᱮ, ᱠᱩᱲᱤ ᱫᱚᱠᱚ ᱞᱚᱠᱷᱢᱤ ᱠᱟᱱᱟ ᱛᱟᱞᱟᱝ᱾ ᱪᱮᱠᱟᱛᱮ ᱩᱱᱠᱩ ᱢᱟ ᱰᱟᱹᱝᱨᱤ ᱛᱮᱵᱚ ᱵᱚᱫᱚᱞ ᱠᱚᱫᱚ? ᱰᱟᱹᱝᱨᱤ ᱛᱮᱫᱚ ᱵᱟᱝᱟ, ᱩᱱᱠᱩ ᱫᱚ ᱫᱟᱹᱣᱲᱟᱹ ᱦᱩᱲᱩ ᱨᱮ ᱫᱚᱦᱚ ᱠᱟᱛᱮ ᱩᱱᱠᱩ ᱫᱚᱠᱚ ᱤᱛᱩᱫ ᱥᱤᱸᱫᱩᱨ ᱠᱚᱣᱟ᱾ ᱦᱚᱸ᱾ ᱚᱱᱟ ᱨᱮᱜᱤᱧ ᱢᱮᱱᱟ ᱠᱚᱲᱟ, ᱱᱤᱡᱮᱨᱟᱜ ᱛᱤᱥ ᱨᱮ ᱟᱞᱚᱯᱮ ᱫᱟᱞ ᱛᱚᱞ ᱠᱚᱣᱟ, ᱟᱨ ᱛᱤᱥ ᱦᱚᱸ ᱡᱟᱸᱜᱟ ᱛᱮᱫᱚ ᱟᱞᱚᱯᱮ ᱛᱷᱟᱹᱭᱟᱹ ᱠᱚᱣᱟ᱾ ᱛᱤᱥ ᱦᱚᱸ ᱱᱤᱡᱮᱨᱟᱜ ᱡᱟᱸᱜᱟ ᱛᱮᱫᱚ ᱟᱞᱚᱯᱮ ᱛᱷᱟᱹᱭᱟᱹ ᱠᱚᱣᱟ᱾ ᱛᱷᱟᱹᱭᱟᱹ ᱥᱟᱱᱟ ᱯᱮ ᱠᱷᱟᱱ ᱫᱚ ᱵᱷᱤᱛ ᱛᱮᱱᱟᱜ ᱛᱷᱟᱹᱭᱟᱹ ᱯᱮ ᱞᱟᱹᱭᱟ᱾ ᱪᱮ ᱵᱟᱝᱟ? ᱟᱨ ᱚᱱᱟ ᱨᱮᱜᱤᱧ ᱢᱮᱱᱟ ᱠᱚᱲᱟ, ᱚᱱᱟ ᱡᱩᱫᱤ ᱫᱟᱫᱟ ᱥᱟᱶ ᱠᱷᱟᱱ ᱢᱟᱱ ᱞᱮᱠᱟ ᱫᱟᱞ ᱠᱚ᱾ ᱢᱟᱹᱭ ᱞᱮᱠᱟ ᱪᱟᱨᱮ ᱠᱟᱱᱟ ᱯᱮ ᱛᱟᱵᱚ ᱫᱟᱞ ᱠᱚ᱾ ᱪᱟᱨᱮ ᱛᱚ ᱪᱮᱠᱟᱢ ᱦᱟᱹᱥᱩ ᱦᱚᱪᱚᱭᱟ? ᱟᱪᱪᱷᱟ, ᱢᱟᱹᱭ ᱞᱮᱠᱟ ᱫᱚ, ᱦᱮᱸ? ᱠᱩᱲᱤ ᱫᱚᱠᱚ ᱞᱚᱠᱷᱢᱤ ᱠᱟᱱᱟ ᱛᱟᱞᱟᱝ, ᱥᱟᱹᱨᱤ ᱜᱮ ᱟᱢᱮᱢ ᱞᱟᱹᱭ ᱠᱮᱜᱼᱟ᱾ ᱤᱠᱷᱟᱱ ᱠᱩᱲᱤ ᱠᱚ ᱢᱩᱨᱩᱠᱟ ᱢᱮᱱᱛᱮ, ᱦᱮᱸ, ᱟᱵᱚ ᱚᱲᱟᱜ ᱨᱮ ᱢᱮᱱᱟᱜ ᱠᱚᱣᱟ᱾ ᱠᱩᱲᱤ ᱠᱚ ᱢᱩᱨᱩᱠᱟ ᱢᱮᱱᱛᱮ ᱟᱵᱚ ᱚᱲᱟᱜ ᱨᱮ ᱢᱮᱱᱟᱜ ᱠᱚᱣᱟ᱾ ᱟᱵᱚ ᱫᱚ ᱡᱟᱛᱨᱟ ᱯᱟᱛᱟ ᱯᱮ ᱦᱟᱴ ᱯᱩᱱ ᱦᱟᱴ ᱫᱷᱟᱹᱨᱤᱡ ᱜᱮᱵᱚ ᱛᱟᱦᱮᱱ ᱠᱟᱱᱟ᱾ ᱟᱨ ᱠᱩᱲᱤ ᱫᱚ ᱛᱤᱱᱟᱹᱜ ᱦᱟᱨᱠᱮᱛ, ᱱᱟᱛᱮ ᱰᱟᱹᱨᱤ ᱛᱟᱢ ᱵᱟᱹᱜᱤ ᱦᱚᱴᱚ ᱟᱠᱟᱫᱮᱭᱟ, ᱱᱟᱛᱮ ᱱᱤᱱ ᱞᱟᱹᱴᱩ ᱠᱟᱱ ᱜᱤᱫᱽᱨᱟᱹ᱾ ᱜᱤᱫᱽᱨᱟᱹ᱾ ᱱᱤᱱ ᱞᱟᱹᱴᱩ ᱠᱟᱱ ᱜᱤᱫᱽᱨᱟᱹ, ᱟᱨ ᱱᱟᱛᱮ ᱞᱟᱡ ᱵᱚᱱ 9 ᱢᱟᱥ 9 ᱫᱤᱱ ᱜᱟᱱ ᱦᱩᱭ ᱟᱠᱟᱱᱟ᱾ ᱦᱩᱭ ᱟᱠᱟᱱᱟ᱾ ᱟᱡᱟᱜ ᱡᱤᱣᱤ ᱨᱮ ᱪᱮᱫ ᱞᱮᱠᱟᱭ ᱠᱚᱥᱴᱚ ᱵᱩᱡᱷᱟᱹᱣᱟ, ᱩᱱᱤ ᱴᱷᱤᱠᱟᱹ ᱟᱠᱟᱫᱟ᱾ ᱩᱱᱤ ᱴᱷᱤᱠᱟᱹ ᱟᱠᱟᱫᱟ᱾ ᱪᱮ ᱵᱟᱝᱟ? ᱠᱩᱲᱤ ᱠᱚ ᱢᱩᱨᱩᱠᱟ ᱢᱮᱱᱛᱮ ᱟᱵᱚ ᱚᱲᱟᱜ ᱨᱮ ᱢᱮᱱᱟᱜ ᱠᱚᱣᱟ᱾ ᱡᱟᱦᱟᱸ ᱞᱮᱠᱟ ᱟᱠᱚᱣᱟᱜ ᱞᱟᱡ ᱯᱩᱠᱷᱤ ᱨᱮ 9 ᱢᱟᱥ 9 ᱫᱤᱱ ᱠᱚ ᱫᱚᱦᱚᱭᱮᱫ ᱵᱚᱱᱟ, ᱤᱱᱟᱹ ᱫᱤᱱ ᱨᱮᱦᱚᱸ ᱠᱚᱲᱟ ᱛᱟᱱᱟᱜ ᱜᱮ ᱩᱱᱟᱹᱜ ᱤᱴᱟᱹ ᱛᱟᱱᱟᱜ ᱠᱚ ᱛᱚᱞ ᱟᱵᱚᱱ ᱠᱷᱟᱱ ᱪᱮᱫ ᱞᱮᱠᱟ ᱵᱚ ᱵᱩᱡᱷᱟᱹᱣᱟ? ᱪᱮ ᱵᱟᱝᱟ? ᱟᱨ ᱩᱱᱟᱹᱜ ᱥᱤᱭᱳᱜ ᱡᱚᱦᱚᱜ ᱦᱚᱸ ᱵᱟᱞᱮ ᱨᱚᱲᱟ ᱢᱮᱭᱟ᱾ ᱥᱤᱭᱳᱜ ᱡᱚᱦᱚᱜ ᱪᱮᱫ, ᱩᱢᱩᱜ ᱡᱚᱦᱚᱜ ᱵᱟᱝ ᱨᱚᱲᱟ ᱢᱮᱭᱟ᱾ ᱟᱫᱚ ᱞᱟᱹᱭ ᱛᱷᱩᱠᱩᱢ ᱦᱟᱛᱟᱲᱮ ᱱᱤᱛ ᱜᱩᱯᱨᱟᱹ ᱠᱚᱲᱟ ᱠᱚ ᱵᱚᱞ ᱡᱚᱛᱚ ᱠᱚ ᱦᱤᱡᱩᱜᱼᱟ᱾